ᱟᱵᱚᱣᱟᱜ ᱫᱤᱥᱚᱢ ᱨᱮᱱᱟᱜ ᱵᱤᱨᱫᱟᱹᱜᱟᱲ ᱠᱚᱨᱮ ᱥᱮ ᱮᱰᱩᱠᱮᱥᱚᱱᱟᱞ ᱤᱱᱥᱴᱤᱴᱤᱭᱩᱥᱚᱱ ᱠᱚᱨᱮ ᱟᱪᱟᱨ ᱵᱮᱵᱚᱦᱟᱨ ᱥᱮ ᱵᱮᱥᱤᱠ ᱢᱮᱱᱟᱨᱥ ᱵᱟᱝ ᱠᱚ ᱪᱮᱫ ᱟᱵᱚᱱᱟ᱾ ᱪᱮᱫᱟᱜ ᱥᱮ ᱟᱹᱰᱤ ᱵᱟᱨ ᱱᱚᱝᱠᱟ ᱧᱮᱞ ᱵᱟᱲᱟ ᱟᱠᱟᱱᱟ, ᱡᱟᱦᱟᱸᱭ ᱥᱟᱶᱛᱮ ᱟᱹᱰᱤ ᱫᱤᱱ ᱛᱟᱭᱚᱢ ᱵᱚᱱ ᱧᱟᱯᱟᱢᱟ, ᱱᱚᱝᱠᱟ ᱵᱚᱱ ᱢᱮᱛᱟ ᱠᱚᱣᱟ, "ᱪᱤᱞᱤᱭᱟ, ᱫᱚᱢᱮᱢ ᱦᱮᱸᱫᱮ ᱟᱠᱟᱱ ᱫᱚ, ᱪᱤᱞᱤᱭᱟ, ᱨᱚᱦᱚᱲ ᱪᱟᱵᱟᱭᱮᱱ ᱫᱚ, ᱪᱤᱞᱤᱭᱟ, ᱢᱚᱴᱟ ᱟᱠᱟᱱ ᱫᱚ᱾" ᱱᱚᱣᱟ ᱠᱚ ᱞᱟᱹᱭ ᱠᱟᱛᱮ ᱟᱵᱚ ᱦᱩᱭᱩᱜ ᱠᱟᱱᱟ ᱠᱚᱱᱵᱷᱟᱨᱥᱮᱥᱚᱱ ᱵᱚᱱ ᱥᱴᱟᱨᱴᱟ᱾ ᱟᱹᱰᱤ ᱦᱚᱲ ᱜᱮᱵᱚᱱ ᱵᱷᱟᱹᱵᱤᱭᱟ ᱡᱮ ᱱᱚᱣᱟ ᱠᱚ ᱣᱟᱨᱰᱥ ᱞᱟᱹᱭ ᱠᱟᱛᱮ ᱜᱮ ᱨᱮᱱᱰᱚᱢ ᱠᱚᱱᱵᱷᱟᱨᱥᱮᱥᱚᱱ ᱥᱴᱟᱨᱴ ᱞᱟᱹᱠᱛᱤ, ᱢᱮᱱᱠᱷᱟᱱ ᱱᱚᱣᱟ ᱠᱚᱫᱚ ᱟᱹᱰᱤ ᱵᱟᱝ ᱴᱷᱤᱠ ᱣᱟᱨᱰᱥ ᱠᱟᱱᱟ᱾ ᱥᱟᱱᱟᱢ ᱠᱚᱜᱮ ᱡᱚᱦᱟᱨ᱾ ᱚᱞ ᱤᱛᱩᱱ ᱨᱮᱱᱟᱜ ᱟᱨ ᱢᱤᱫᱴᱟᱝ ᱥᱮᱪᱮᱫ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱥ ᱦᱚᱸ ᱚᱠᱚᱭ ᱥᱟᱶ ᱦᱚᱸ, ᱤᱵᱷᱮᱱ ᱠᱤ ᱩᱱᱤ ᱟᱢ ᱱᱤᱭᱟᱨᱮᱥᱴ ᱰᱤᱭᱟᱨᱮᱥᱴ ᱡᱟᱦᱟᱸ ᱛᱤᱱᱟᱹᱜ ᱜᱮ ᱥᱩᱨ ᱥᱩᱯᱩᱨ ᱨᱤᱱᱤᱡ ᱜᱟᱛᱮ ᱦᱩᱭ ᱦᱚᱪᱚᱱ, ᱛᱤᱥ ᱦᱚᱸ ᱟᱢ ᱫᱚ ᱟᱹᱰᱤᱢ ᱦᱮᱸᱫᱮ ᱟᱠᱟᱱᱟ ᱟᱨ ᱟᱹᱰᱤᱢ ᱥᱟᱯᱷᱟ ᱟᱠᱟᱱᱟ, ᱟᱹᱰᱤᱢ ᱢᱚᱴᱟ ᱟᱠᱟᱱᱟ, ᱱᱚᱣᱟ ᱠᱚ ᱣᱟᱨᱰᱥ ᱞᱟᱹᱭ ᱠᱟᱛᱮ ᱠᱚᱱᱵᱷᱟᱨᱥᱮᱥᱚᱱ ᱟᱞᱚᱯᱮ ᱥᱴᱟᱨᱴᱟ᱾ ᱱᱚᱣᱟ ᱠᱚᱫᱚ ᱦᱩᱭᱩᱜ ᱠᱟᱱᱟ ᱟᱹᱰᱤ ᱵᱟᱹᱲᱤᱡ ᱵᱤᱦᱮᱵᱤᱭᱟᱨ᱾ ᱪᱮᱫᱟᱜ? ᱚᱠᱚᱭ ᱛᱤᱱᱟᱹᱜ ᱦᱮᱸᱫᱮ ᱟᱠᱟᱱᱟᱭ, ᱚᱠᱚᱭ ᱛᱤᱱᱟᱹᱜ ᱢᱚᱴᱟ ᱟᱠᱟᱱᱟᱭ, ᱚᱠᱚᱭ ᱛᱤᱱᱟᱹᱜ ᱥᱟᱯᱷᱟ ᱟᱠᱟᱱᱟᱭ, ᱱᱚᱣᱟ ᱧᱮᱞ ᱞᱟᱹᱜᱤᱫ ᱠᱤ ᱥᱚᱢᱟᱡᱽ ᱨᱮᱱ ᱦᱚᱲ ᱟᱢ ᱠᱚ ᱫᱚᱦᱚ ᱟᱠᱟᱫ ᱢᱮᱭᱟ ᱥᱮ ᱫᱤᱥᱚᱢ ᱨᱮᱱ ᱯᱨᱮᱥᱤᱰᱮᱱᱴ ᱟᱢ ᱱᱚᱣᱟ ᱰᱤᱭᱩᱴᱤ ᱮᱢ ᱟᱠᱟᱫ ᱢᱮᱭᱟ? ᱡᱟᱦᱟᱸ ᱛᱤᱥ ᱚᱱᱠᱟᱱ ᱥᱤᱪᱩᱭᱮᱥᱚᱱ ᱵᱟᱝ ᱥᱮᱴᱮᱨ ᱞᱮᱱᱠᱷᱟᱱ ᱱᱚᱣᱟ ᱠᱚ ᱣᱟᱨᱰᱥ ᱟᱞᱚᱯᱮ ᱞᱟᱹᱭᱟ᱾ ᱚᱱᱟ ᱦᱚᱸ ᱠᱷᱮᱭᱟᱞ ᱛᱟᱦᱮᱱ ᱢᱟ, ᱠᱚᱱᱵᱷᱟᱨᱥᱮᱥᱚᱱ ᱨᱮᱱᱟᱜ ᱯᱷᱟᱥᱴ ᱨᱮᱫᱚ ᱵᱟᱝ᱾ ᱟᱹᱰᱤ ᱚᱠᱛᱚ ᱱᱚᱣᱟ ᱦᱚᱸ ᱧᱮᱞ ᱧᱟᱢᱚᱜᱼᱟ, ᱢᱤᱫᱴᱟᱝ ᱦᱟᱲᱟᱢ ᱡᱟᱦᱟᱸᱭ ᱫᱚ 60 ᱯᱞᱟᱥ ᱮᱡᱽ ᱦᱩᱭ ᱠᱟᱱ ᱛᱟᱭᱟ, ᱩᱱᱤ ᱡᱩᱫᱤ ᱠᱟᱞᱟᱨᱯᱷᱩᱞ ᱰᱨᱮᱥ ᱦᱚᱨᱚᱜ ᱠᱟᱛᱮ ᱰᱟᱦᱟᱨ ᱨᱮ ᱩᱰᱩᱠᱚᱜᱼᱟᱭ, ᱟᱹᱰᱤ ᱦᱚᱲ ᱦᱟᱸ ᱠᱟᱛᱮ ᱵᱚᱱ ᱠᱚᱭᱚᱜ ᱠᱟᱭᱟ ᱥᱮ ᱪᱟᱦᱟᱵ ᱠᱟᱛᱮ ᱵᱚᱱ ᱠᱚᱭᱚᱜ ᱠᱟᱭᱟ᱾ ᱟᱹᱰᱤ ᱦᱚᱲ ᱫᱚᱵᱚᱱ ᱠᱚᱢᱮᱱᱴ ᱜᱮᱭᱟ, "ᱪᱮᱞᱮ ᱦᱟᱲᱟᱢ, ᱟᱨᱚ ᱫᱚᱥᱟᱨ ᱜᱟᱱᱛᱮ ᱠᱚᱞᱮᱡᱽ ᱨᱮᱢ ᱮᱰᱢᱤᱥᱚᱱ ᱮᱱᱟ?" ᱪᱮᱫᱟᱜ? ᱚᱠᱚᱭ ᱚᱠᱟ ᱞᱮᱠᱟᱱ ᱰᱨᱮᱥ ᱮ ᱦᱚᱨᱚᱜᱟᱭ, ᱚᱠᱟ ᱠᱟᱞᱟᱨ ᱨᱮᱱᱟᱜ ᱰᱨᱮᱥ ᱮ ᱦᱚᱨᱚᱜᱟᱭ, ᱩᱱᱤ ᱪᱮᱫ ᱦᱚᱨᱚᱜᱟᱭ ᱵᱟᱭ ᱦᱚᱨᱚᱜᱟᱭ, ᱩᱢᱩᱠ ᱛᱩᱢᱩᱠ ᱡᱟᱦᱟᱱᱟᱜ ᱜᱮ ᱦᱚᱨᱚᱜ ᱠᱮᱫ, ᱚᱱᱟ ᱧᱮᱞ ᱨᱮᱱᱟᱜ ᱫᱟᱭᱤᱛᱛᱚ ᱫᱚ ᱱᱤᱥᱪᱚᱭ ᱟᱢᱟᱜ ᱫᱚ ᱵᱟᱝ ᱠᱟᱱᱟ᱾ ᱨᱚᱯᱚᱲ ᱴᱟᱭᱤᱢ ᱮᱢᱚᱱ ᱠᱤᱪᱷᱩ ᱣᱟᱨᱰᱥ ᱵᱟᱝᱵᱚᱱ ᱤᱭᱩᱡᱽ ᱢᱟ, ᱡᱟᱛᱮ ᱟᱢᱤᱡ ᱥᱟᱢᱟᱝ ᱨᱤᱱᱤᱡ ᱡᱟᱦᱟᱸᱭ ᱦᱚᱲ ᱥᱟᱭᱠᱳᱞᱚᱡᱤᱠᱟᱞᱤ ᱵᱟᱭ ᱦᱟᱨᱴᱚᱜ ᱢᱟ᱾ ᱟᱫᱚ ᱠᱟᱛᱷᱟ ᱫᱚ ᱦᱩᱭᱩᱜ ᱠᱟᱱᱟ, ᱤᱧᱟᱹᱜ ᱠᱟᱛᱷᱟ ᱛᱮᱫᱚ ᱥᱠᱩᱞ ᱠᱚᱞᱮᱡᱽ ᱠᱚᱨᱮᱱᱟᱜ ᱮᱰᱩᱠᱮᱥᱚᱱᱟᱞ ᱥᱤᱥᱴᱮᱢ ᱫᱚ ᱵᱟᱝ ᱪᱮᱧᱡᱚᱜᱼᱟ᱾ ᱤᱱᱟᱹ ᱠᱷᱟᱹᱛᱤᱨ ᱥᱟᱱᱟᱢ ᱦᱚᱲ ᱠᱚᱴᱷᱮᱱ ᱨᱤᱠᱩᱭᱮᱥᱴ, ᱤᱧᱟᱹᱜ ᱡᱟᱦᱟᱸᱭ ᱛᱮᱦᱮᱧ ᱱᱚᱣᱟ ᱵᱷᱤᱰᱤᱭᱳ ᱯᱮ ᱧᱮᱞ ᱮᱫᱟ, ᱩᱱᱠᱩ ᱠᱚᱴᱷᱮᱱ ᱨᱤᱠᱩᱭᱮᱥᱴ ᱛᱟᱦᱮᱱ ᱠᱟᱱᱟ, ᱟᱯᱮ ᱱᱤᱡᱮᱨᱮᱱ ᱚᱲᱟᱜ ᱨᱮᱱ ᱜᱤᱫᱽᱨᱟᱹ ᱥᱮ ᱚᱲᱟᱜ ᱦᱚᱲ ᱱᱚᱣᱟ ᱵᱮᱥᱤᱠ ᱢᱮᱱᱟᱨᱥ ᱠᱚ ᱥᱮ ᱵᱷᱚᱫᱨᱚᱛᱟ ᱠᱚ ᱪᱮᱫ ᱟᱠᱚ ᱯᱮ᱾ ᱚᱠᱚᱭ ᱚᱠᱟ ᱞᱮᱠᱟ ᱠᱟᱛᱮ ᱨᱚᱲᱟᱭ ᱦᱩᱭᱩᱜᱼᱟ, ᱪᱤᱠᱟ ᱠᱟᱛᱮ ᱠᱚᱱᱵᱷᱟᱨᱥᱮᱥᱚᱱ ᱥᱴᱟᱨᱴ ᱞᱟᱹᱠᱛᱤ ᱠᱟᱱᱟ, ᱱᱚᱣᱟ ᱠᱚ ᱪᱮᱫ ᱟᱠᱚ ᱯᱮ᱾ ᱱᱚᱣᱟ ᱠᱚ ᱣᱟᱨᱰᱥ ᱞᱟᱹᱭ ᱠᱟᱛᱮ ᱠᱚᱱᱵᱷᱟᱨᱥᱮᱥᱚᱱ ᱥᱴᱟᱨᱴ ᱫᱚ ᱵᱚᱠᱟ ᱥᱮ ᱢᱩᱨᱠᱷᱚ ᱨᱮᱱᱟᱜ ᱟᱭᱰᱮᱱᱴᱤᱴᱤᱢ ᱮᱢ ᱠᱮᱫ ᱛᱟᱢᱟ᱾ ᱢᱤᱫ ᱦᱚᱲ ᱫᱩᱥᱟᱹᱣ ᱠᱟᱛᱮ ᱠᱚᱱᱵᱷᱟᱨᱥᱮᱥᱚᱱ ᱥᱴᱟᱨᱴ ᱫᱚ ᱢᱤᱫᱴᱟᱝ ᱟᱹᱠᱤᱞ ᱜᱮᱭᱟᱱ ᱦᱚᱲᱟᱜ ᱯᱚᱨᱤᱪᱚᱭ ᱫᱚ ᱵᱟᱝ ᱠᱟᱱᱟ᱾ ᱮᱴᱟᱜ ᱦᱚᱲᱟᱜ ᱢᱚᱱᱮ ᱵᱩᱡᱷᱟᱹᱣ ᱨᱮᱱᱟᱜ ᱨᱤᱠᱟᱹᱭ ᱛᱟᱵᱚᱱ ᱯᱮ᱾ ᱡᱟᱦᱟᱸ ᱛᱤᱱ ᱚᱠᱛᱚ ᱵᱚᱱ ᱞᱟᱹᱭᱟ, ᱟᱢ ᱫᱚ ᱫᱚᱢᱮᱢ ᱦᱮᱸᱫᱮ ᱟᱠᱟᱱ ᱫᱚᱭᱟ, ᱫᱚᱢᱮᱢ ᱨᱚᱦᱚᱲ ᱟᱠᱟᱱ ᱫᱚᱭᱟ᱾ ᱩᱱ ᱚᱠᱛᱚ ᱩᱱᱤ ᱚᱠᱟ ᱥᱤᱪᱩᱭᱮᱥᱚᱱ ᱨᱮ ᱢᱮᱱᱟᱭᱟ? ᱦᱚᱭᱛᱳ ᱱᱚᱝᱠᱟ ᱦᱩᱭ ᱫᱟᱲᱮᱭᱟᱜᱼᱟ, ᱟᱠᱚᱨᱮᱱ ᱯᱷᱮᱢᱮᱞᱤ ᱢᱮᱢᱵᱟᱨ ᱡᱟᱦᱟᱸᱭ ᱜᱮᱠᱚ ᱵᱚᱸᱜᱟ ᱛᱟᱞᱟ ᱟᱠᱟᱱᱟ, ᱤᱱᱟᱹ ᱠᱷᱟᱹᱛᱤᱨ ᱱᱚᱣᱟ ᱠᱚ ᱦᱩᱭ ᱠᱟᱱ ᱛᱟᱭᱟ᱾ ᱨᱚᱲ ᱵᱟᱢ ᱵᱟᱰᱟᱭ ᱠᱷᱟᱱ ᱛᱷᱤᱨ ᱠᱚᱜ ᱢᱮ, ᱵᱟᱹᱲᱤᱡ ᱫᱚ ᱟᱞᱚᱢ ᱨᱚᱲᱟ᱾ ᱟᱭ ᱮᱢ ᱥᱤᱭᱳᱨ ᱠᱤ ᱵᱟᱹᱲᱤᱡ ᱨᱚᱲ ᱠᱷᱚᱱ ᱫᱚ ᱥᱟᱭᱞᱮᱱᱴ ᱛᱟᱦᱮᱸ ᱵᱮᱴᱟᱨᱟ᱾ ᱟᱨᱚ ᱧᱮᱞ ᱧᱟᱢ ᱠᱟᱱᱟ, ᱟᱹᱰᱤ ᱦᱚᱲ ᱜᱮ ᱠᱷᱟᱹᱞᱤ ᱠᱷᱟᱹᱞᱤᱭᱟᱜ ᱜᱮ ᱡᱟᱦᱟᱱ ᱢᱟᱱ ᱛᱟᱦᱟᱱ ᱡᱟᱭᱜᱟ ᱨᱮᱵᱚᱱ ᱛᱷᱩ ᱵᱟᱲᱟᱭᱟ᱾ ᱟᱯᱮ ᱜᱮᱯᱮ ᱵᱟᱲᱟᱭᱟ ᱟᱢᱟᱜ ᱚᱱᱟ ᱛᱷᱩ ᱨᱮ ᱛᱤᱱᱟᱹᱜ ᱨᱚᱠᱚᱢ ᱵᱷᱟᱭᱨᱟᱥ ᱵᱮᱠᱴᱮᱨᱤᱭᱟ ᱠᱚ ᱩᱰᱩᱠᱚᱜ ᱛᱮ ᱮᱴᱟᱜ ᱦᱚᱲᱟᱜ ᱦᱚᱲᱢᱚ ᱨᱮ ᱩᱪᱟᱹᱲᱚᱜᱼᱟ᱾ ᱱᱚᱣᱟ ᱠᱚᱫᱚ ᱟᱹᱰᱤ ᱵᱟᱝ ᱴᱷᱤᱠ ᱡᱤᱱᱤᱥ ᱠᱟᱱᱟ᱾ ᱡᱟᱦᱟᱱ ᱢᱟᱱ ᱛᱟᱦᱟᱱ ᱡᱟᱭᱜᱟ ᱨᱮ ᱠᱷᱟᱹᱞᱤ ᱠᱷᱟᱹᱞᱤᱭᱟᱜ ᱜᱮ ᱛᱷᱩ ᱫᱚ ᱟᱹᱰᱤ ᱟᱹᱰᱤ ᱱᱚᱝᱨᱟᱢᱤ ᱠᱟᱱᱟ᱾ ᱱᱚᱣᱟ ᱫᱚ ᱢᱤᱫ ᱠᱟᱛᱷᱟ ᱛᱤᱧ ᱞᱟᱹᱭ ᱞᱮᱠᱷᱟᱱ ᱱᱚᱣᱟ ᱫᱚ ᱱᱚᱝᱨᱟᱢᱤ ᱠᱟᱱᱟ᱾ ᱟᱨ ᱢᱤᱫᱴᱟᱝ ᱠᱟᱛᱷᱟᱧ ᱞᱟᱹᱭ ᱟᱯᱮ ᱜᱮ, ᱤᱭᱩᱠᱮ ᱨᱮᱫᱚ ᱦᱩᱭᱩᱜ ᱠᱟᱱᱟ ᱛᱷᱩ ᱫᱚ ᱢᱟᱱᱮ ᱢᱤᱫᱴᱟᱝ ᱠᱨᱤᱢᱤᱱᱟᱞ ᱚᱯᱷᱮᱱᱥ ᱠᱟᱱᱟ᱾ ᱟᱢ ᱡᱩᱫᱤ ᱯᱟᱵᱽᱞᱤᱠ ᱯᱞᱮᱥ ᱨᱮᱢ ᱛᱷᱩᱭᱟ ᱟᱨ ᱡᱩᱫᱤᱢ ᱥᱟᱵ ᱦᱚᱪᱚᱜᱼᱟ, ᱯᱩᱞᱤᱥ ᱥᱴᱮᱥᱚᱱ ᱠᱷᱚᱱᱟᱜ ᱞᱤᱜᱮᱞ ᱢᱤᱫᱴᱟᱝ ᱱᱳᱴᱤᱥ ᱦᱚᱸ ᱠᱳᱞ ᱟᱢᱟ, ᱥᱟᱶᱛᱮ ᱦᱩᱭᱩᱜ ᱠᱟᱱᱟ 100 ᱤᱭᱩᱨᱳ ᱯᱷᱟᱭᱤᱱ ᱢᱮᱭᱟ ᱠᱚ᱾ ᱛᱚ ᱤᱧᱟᱹᱜ ᱠᱟᱛᱷᱟ ᱫᱚ ᱦᱩᱭᱩᱜ ᱠᱟᱱᱟ, ᱡᱟᱦᱟᱱ ᱢᱟᱱ ᱛᱟᱦᱟᱱ ᱡᱟᱭᱜᱟ ᱨᱮ ᱟᱞᱚᱵᱚᱱ ᱛᱷᱩᱭ ᱢᱟ᱾ ᱱᱚᱣᱟ ᱫᱚ ᱢᱤᱫᱴᱟᱝ ᱚᱵᱷᱚᱫᱨᱚᱛᱟᱨ ᱯᱚᱨᱤᱪᱚᱭ ᱠᱟᱱᱟ᱾ ᱤᱱᱟᱹ ᱠᱷᱟᱹᱛᱤᱨ ᱜᱮ ᱛᱷᱩ ᱨᱮᱱᱟᱜ ᱢᱤᱫᱴᱟᱝ ᱡᱟᱭᱜᱟ ᱫᱚ ᱦᱩᱭᱩᱜ ᱠᱟᱱᱟ, ᱡᱚᱠᱷᱚᱱ ᱴᱚᱭᱞᱮᱴ ᱮᱢ ᱪᱟᱜᱼᱟ, ᱞᱮᱴᱨᱤᱱ ᱮᱢ ᱪᱟᱜᱼᱟ, ᱩᱱ ᱚᱠᱛᱚ ᱜᱮ ᱛᱷᱩᱭ ᱢᱮ᱾ ᱡᱟᱭᱦᱳᱠ, ᱵᱮᱥᱤᱠ ᱢᱮᱱᱟᱨᱥ ᱤᱫᱤ ᱠᱟᱛᱮ ᱟᱹᱰᱤ ᱟᱢᱫᱟ ᱠᱟᱛᱷᱟᱧ ᱞᱟᱹᱭ ᱠᱮᱜᱼᱟ᱾ ᱡᱩᱫᱤ ᱯᱮ ᱠᱩᱥᱤᱭᱟᱜ ᱠᱟᱱ ᱠᱷᱟᱱ ᱱᱚᱣᱟ ᱵᱷᱤᱰᱤᱭᱳ ᱨᱮ ᱨᱤᱭᱮᱠᱥᱚᱱ ᱮᱢ ᱛᱟᱵᱚᱱ ᱯᱮ᱾ ᱟᱨ ᱡᱩᱫᱤ ᱦᱚᱲᱟᱜ ᱟᱪᱟᱨ ᱵᱮᱵᱚᱦᱟᱨ ᱯᱟᱞᱴᱟᱣ ᱥᱟᱱᱟᱭᱮᱫ ᱯᱮ ᱠᱷᱟᱱ ᱥᱮ ᱪᱮᱧᱡᱽ ᱥᱟᱱᱟᱭᱮᱫ ᱯᱮ ᱠᱷᱟᱱ, ᱛᱟᱦᱚᱞᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾